ᱯᱳᱭᱞᱳ ᱛᱮ ᱡᱟᱦᱟᱸ ᱥᱠᱩᱞ ᱛᱟᱦᱮᱸ ᱠᱟᱱᱟ ᱱᱚᱰᱮ ᱢᱟᱞᱚᱛᱤᱭᱟᱜ ᱢᱟᱹᱭᱟᱜ ᱟᱨᱠᱤ, ᱚᱸᱰᱮ ᱵᱚᱱ ᱪᱟᱞᱟᱜ ᱠᱟᱱᱟ᱾ ᱪᱚᱞᱚ ᱥᱟᱢᱟᱝ ᱥᱮᱫ ᱧᱮᱞ ᱛᱟᱵᱚᱱ ᱯᱮ᱾ ᱱᱚᱜᱼᱚᱭ ᱛᱚᱨᱟᱝ ᱜᱤᱫᱽᱨᱟᱹ ᱠᱚ ᱱᱤᱛᱚᱜ ᱫᱚᱠᱚ ᱪᱷᱩᱴᱤ ᱠᱟᱱᱟ ᱟᱨᱠᱤ, ᱪᱷᱩᱴᱤ ᱦᱩᱭ ᱟᱠᱟᱱ ᱛᱟᱠᱚᱣᱟ᱾ ᱟᱨ ᱦᱚᱸᱜᱼᱚᱭ ᱡᱟᱦᱟᱸ ᱮᱱᱛᱮᱫ ᱯᱟᱲᱦᱟᱣ ᱠᱚ ᱛᱟᱦᱮᱸᱫ ᱮ, ᱞᱟᱦᱟ ᱛᱮᱫᱚ ᱮᱠᱞᱟ ᱜᱮ ᱛᱟᱦᱮᱸ ᱠᱟᱱᱟ᱾ ᱯᱳᱭᱞᱳ ᱛᱮᱫᱚ ᱠᱚ ᱜᱚᱲᱚ ᱟᱫᱮᱭᱟ, ᱟᱫᱚ ᱱᱤᱛᱚᱜ ᱫᱚ ᱯᱮᱭᱟ ᱫᱤᱫᱤᱢᱩᱱᱤ ᱢᱮᱱᱟᱜ ᱠᱚᱣᱟ ᱟᱨ ᱩᱱᱤ ᱵᱟᱝᱠᱟ ᱵᱟᱹᱵᱩ ᱢᱮᱱᱟᱭᱟ᱾ ᱦᱚᱸᱜᱼᱚᱭ ᱵᱚᱱ ᱧᱮᱞ ᱮᱫᱟ ᱥᱟᱢᱟᱝ ᱥᱮᱫ ᱢᱟᱨᱟᱝ ᱵᱩᱨᱩ, ᱡᱟᱦᱮᱨ ᱟᱭᱳ, ᱤᱛᱩᱱ ᱟᱥᱲᱟ, ᱡᱤᱞᱤᱧ ᱥᱮᱨᱮᱧ᱾ ᱟᱨ ᱱᱚᱜᱼᱚᱭ ᱟᱵᱚ ᱵᱟᱝᱞᱟ ᱛᱮᱦᱚᱸ ᱢᱮᱱᱟᱜᱼᱟ ᱚ, ᱟ, ᱤ, ᱤ, ᱩ᱾ ᱟᱨ ᱱᱚᱜᱼᱚᱭ ᱠᱚ, ᱠᱷᱚ, ᱜᱚ, ᱜᱷᱚ, ঙ᱾ ᱟᱨ ᱱᱚᱰᱮ ᱵᱚᱱ ᱧᱮᱞ ᱧᱟᱢ ᱮᱫᱟ, ᱟᱨ ᱦᱚᱸᱜᱼᱚᱭ ᱛᱚᱨᱟᱱ ᱟᱵᱚ ᱮᱱᱛᱮ ᱜᱩᱨᱩ ᱜᱚᱢᱠᱮ ᱟᱨ ᱵᱤᱫᱽᱫᱟᱥᱟᱜᱚᱨ ᱱᱩᱠᱤᱱᱟᱜ ᱦᱚᱸ ᱪᱤᱛᱟᱹᱨ ᱢᱮᱱᱟᱜᱼᱟ ᱱᱚᱰᱮ᱾ ᱟᱨ ᱱᱚᱜᱼᱚᱭ ᱥᱟᱢᱟᱝ ᱨᱮᱵᱚᱱ ᱧᱮᱞ ᱧᱟᱢ ᱮᱫᱟ, ᱱᱚᱣᱟ ᱫᱚ ᱥᱚᱯᱛᱟᱦᱚ ᱨᱮᱱᱟᱜ 7 ᱫᱤᱱ, ᱢᱟᱱᱮ ᱟᱵᱚ ᱵᱟᱝᱞᱟ ᱛᱮ ᱢᱮᱱᱟᱜᱼᱟ ᱟᱨ ᱥᱟᱱᱛᱟᱲᱤ ᱛᱮ ᱢᱮᱱᱟᱜᱼᱟ ᱟᱨ ᱤᱝᱨᱮᱡᱤ ᱛᱮ ᱢᱮᱱᱟᱜᱼᱟ, ᱢᱟᱱᱮ ᱚᱱᱟ 7 ᱫᱤᱱ ᱨᱮᱱᱟᱜ ᱧᱩᱛᱩᱢ ᱟᱨᱠᱤ, ᱪᱮᱫ ᱞᱮᱠᱟ ᱵᱚᱱ ᱟᱵᱚ ᱵᱚ ᱞᱟᱹᱭᱟ᱾ ᱟᱨ ᱱᱚᱣᱟ ᱱᱟᱜ ᱠᱷᱟᱱ ᱦᱚᱸᱜᱼᱚᱭ ᱡᱚᱡᱚᱢ ᱛᱤ ᱫᱷᱟᱨᱮ ᱵᱚᱱ ᱧᱮᱞ ᱮᱫᱟ ᱟᱞᱯᱷᱟᱵᱮᱴ, ᱢᱟᱱᱮ ᱤᱝᱨᱮᱡᱤ ᱛᱮ ᱵᱚᱲᱚ ᱦᱟᱛᱮᱨ ᱢᱮᱱᱟᱜᱼᱟ ᱟᱨᱠᱤ, ᱟᱨ ᱪᱷᱳᱴᱳ ᱦᱟᱛᱮᱨ ᱦᱚᱸ ᱚᱞ ᱢᱮᱱᱟᱜᱼᱟ᱾ ᱟᱨ ᱱᱚᱝᱠᱟᱛᱮ ᱱᱚᱜᱼᱚᱭ ᱱᱟ ᱥᱠᱩᱞ ᱦᱩᱭᱩᱜ ᱠᱟᱱ ᱛᱟᱭᱟ, ᱥᱠᱩᱞ ᱚᱲᱟᱜ᱾ ᱱᱚᱣᱟ ᱡᱟᱦᱟᱸ ᱠᱷᱟᱱ ᱚᱱᱟ ᱛᱮᱭᱟᱨᱚᱜ ᱠᱟᱱ ᱫᱚ ᱟᱨᱠᱤ, ᱛᱮᱭᱟᱨ ᱮᱫᱟ ᱠᱚ ᱡᱟᱦᱟᱸ᱾ ᱦᱚᱸᱜᱼᱚᱭ ᱛᱚᱨᱟᱢ ᱯᱮ ᱧᱮᱞ ᱧᱟᱢ ᱮᱫᱟ, ᱢᱟᱨᱟᱝ ᱩᱛᱟᱹᱨ ᱠᱟᱹᱢᱤ ᱪᱟᱞᱟᱜ ᱠᱟᱱᱟ᱾ ᱱᱤᱛᱚᱜ ᱦᱚᱸᱜᱼᱚᱭ ᱰᱷᱟᱞᱟᱭ ᱞᱟᱹᱜᱤᱫ ᱠᱚ ᱤᱭᱟᱹᱭᱮᱫᱟ᱾ ᱱᱚᱜᱼᱚᱭ ᱥᱠᱩᱞ ᱪᱟᱞᱟᱜ ᱠᱟᱱᱟ᱾ ᱟᱨ ᱱᱚᱣᱟ ᱥᱠᱩᱞ ᱜᱮ ᱛᱟᱦᱮᱸ ᱠᱟᱱ ᱛᱟᱦᱮᱸᱫ ᱯᱳᱭᱞᱳ ᱫᱚ, ᱦᱚᱭᱛᱳ ᱤᱭᱟᱹ ᱨᱮᱜᱮ ᱵᱚᱱ ᱧᱮᱞ ᱠᱟᱫ ᱛᱟᱦᱮᱸᱫ, ᱪᱟᱞᱤ ᱛᱟᱦᱮᱸ ᱠᱟᱱ ᱛᱟᱦᱮᱸᱫ, ᱯᱚᱨᱮᱛᱮ ᱱᱚᱣᱟ ᱴᱤᱱ ᱠᱚ ᱟᱨ ᱦᱚᱸᱜᱼᱚᱭ ᱵᱮᱱᱟᱣ ᱛᱚᱨᱟᱱ ᱠᱮᱫᱟ ᱠᱚ ᱟᱵᱚ ᱟᱨᱠᱤ᱾ ᱱᱚᱣᱟ ᱚᱯᱷᱤᱥ ᱵᱚᱱ ᱪᱟᱞᱟᱜ ᱠᱟᱱᱟ᱾ ᱚᱯᱷᱤᱥ ᱚᱲᱟᱜ ᱨᱮ ᱪᱚᱞᱚ ᱪᱮᱱᱟᱜ ᱪᱤᱛᱟᱹᱨ ᱠᱚᱵᱚᱱ ᱧᱮᱞᱟ ᱚᱸᱰᱮᱱᱟᱜ᱾ ᱟᱨ ᱦᱚᱸᱜᱼᱚᱭ ᱥᱟᱢᱟᱝ ᱨᱮᱵᱚᱱ ᱧᱮᱞ ᱮᱫᱟ ᱵᱟᱝᱠᱟ ᱵᱟᱹᱵᱩ ᱛᱤᱸᱜᱩ ᱟᱠᱟᱱᱟ, ᱟᱞᱮ ᱵᱚᱞᱚᱜ ᱠᱟᱱᱟᱞᱮ ᱵᱷᱤᱛᱨᱤ ᱥᱮᱫ᱾ ᱟᱨ ᱱᱚᱰᱮ ᱱᱟᱜ ᱠᱷᱟᱱ ᱚᱠᱟ ᱞᱮᱠᱟᱱᱟᱜ ᱪᱤᱛᱟᱹᱨ ᱠᱚ ᱢᱮᱱᱟᱜᱼᱟ, ᱪᱮᱫ ᱠᱚ ᱢᱮᱱᱟᱜᱼᱟ ᱵᱷᱤᱛᱨᱤ ᱨᱮ, ᱱᱚᱣᱟ ᱚᱯᱷᱤᱥ ᱚᱲᱟᱜ ᱵᱷᱤᱛᱨᱤ ᱨᱮ᱾ ᱱᱚᱜᱼᱚᱭ ᱥᱟᱢᱟᱝ ᱨᱮᱵᱚᱱ ᱧᱮᱞ ᱧᱟᱢ ᱮᱫᱟ, ᱱᱚᱣᱟ ᱫᱚ ᱦᱩᱭᱩᱜ ᱠᱟᱱᱟ 12ᱴᱤ ᱮᱱᱛᱮᱫ ᱪᱟᱸᱫᱳ ᱨᱮᱱᱟᱜ ᱧᱩᱛᱩᱢ ᱠᱚ᱾ ᱟᱵᱚ ᱢᱟᱱᱮ ᱥᱟᱱᱛᱟᱞᱤ ᱛᱮ ᱢᱮᱱᱟᱜᱼᱟ, ᱟᱵᱟᱨ ᱱᱚᱣᱟ ᱵᱟᱝᱞᱟ ᱛᱮ ᱢᱮᱱᱟᱜᱼᱟ, ᱤᱝᱨᱮᱡᱤ ᱛᱮ ᱢᱮᱱᱟᱜᱼᱟ᱾ ᱟᱵᱚ ᱚᱠᱟ ᱞᱮᱠᱟ ᱵᱚᱱ ᱞᱟᱹᱭᱫᱟ, ᱟᱵᱚ ᱥᱟᱱᱛᱟᱲ ᱛᱮ ᱚᱠᱟ ᱞᱮᱠᱟ ᱵᱚᱱ ᱞᱟᱹᱭᱟ ᱮᱱᱛᱮᱫ, ᱢᱟᱱᱮ 12ᱴᱤ ᱪᱟᱸᱫᱳ ᱨᱮᱱᱟᱜ ᱟᱨᱠᱤ, ᱚᱱᱟ ᱠᱚᱵᱚᱱ ᱧᱮᱞ ᱧᱟᱢ ᱮᱫᱟ, ᱡᱷᱚᱛᱚ ᱱᱚᱰᱮ ᱚᱞ ᱢᱮᱱᱟᱜᱼᱟ᱾ ᱦᱚᱸᱜᱼᱚᱭ ᱪᱚᱴ ᱨᱮᱠᱚ ᱚᱞ ᱠᱟᱫᱟ ᱵᱳᱨᱰ ᱨᱮ, ᱢᱟᱱᱮ ᱚᱱᱟ ᱫᱚ ᱠᱟᱸᱛ ᱨᱮᱜᱮ ᱠᱚ ᱚᱞ ᱟᱠᱟᱫᱼᱟ ᱟᱨᱠᱤ᱾ ᱟᱨ ᱱᱚᱜᱼᱚ ᱱᱟ ᱡᱟᱦᱟᱸ ᱮᱱᱛᱮ ᱵᱟᱝᱞᱟ ᱥᱚᱨᱚ ᱟᱵᱚ ᱢᱟᱱᱮ ᱪᱤᱱᱦᱟᱹᱣ ᱠᱚ ᱟᱨᱠᱤ, ᱟᱨ ᱥᱟᱢᱟᱝ ᱨᱮᱵᱚ ᱴᱩᱯᱤ ᱠᱚ ᱦᱚᱸᱜᱼᱚᱭ ᱛᱚᱨᱟᱱ, ᱟᱨ ᱱᱚᱰᱮ ᱫᱚᱵᱚᱱ ᱥᱟᱢᱟᱝ ᱨᱮᱵᱚᱱ ᱧᱮᱞ ᱮᱫᱟ ᱟᱵᱚ ᱥᱟᱹᱨᱤ ᱥᱟᱨᱡᱚᱢ ᱵᱩᱴᱟᱹ ᱨᱮ ᱡᱟᱦᱟᱸ ᱡᱟᱦᱮᱨ ᱛᱷᱟᱱ ᱵᱚᱱ ᱧᱮᱞ ᱧᱟᱢ ᱮᱫᱟ, ᱱᱚᱰᱮ ᱠᱚ ᱵᱚᱸᱜᱟᱭᱮᱫᱟ ᱛᱟᱵᱚᱱ᱾ ᱟᱨ ᱱᱚᱰᱮ ᱫᱚ ᱦᱚᱸᱜᱼᱚᱭ 60 ᱥᱮᱠᱮᱱᱰ ᱨᱮ 1 ᱢᱤᱱᱤᱴ, 60 ᱢᱤᱱᱤᱴ, ᱦᱚᱸᱜᱼᱚ ᱱᱟ ᱫᱚ ᱢᱟᱱᱮ ᱜᱷᱚᱱᱴᱟ ᱨᱮᱱᱟᱜ, ᱥᱮᱠᱮᱱᱰ ᱨᱮᱱᱟᱜ, ᱫᱤᱱ, ᱥᱚᱯᱛᱟᱦᱚ, ᱢᱟᱥ, ᱱᱚᱣᱟ ᱠᱚᱨᱮᱱᱟᱜ ᱱᱚᱰᱮ ᱚᱞ ᱢᱮᱱᱟᱜᱼᱟ ᱟᱨᱠᱤ᱾ ᱟᱨ ᱱᱚᱝᱠᱟ ᱛᱮ ᱯᱩᱛᱷᱤ ᱠᱚᱵᱚᱱ ᱧᱮᱞ ᱮᱫᱟ, ᱱᱚᱜᱼᱚᱭ ᱟᱭᱢᱟ ᱯᱩᱛᱷᱤ ᱠᱚ ᱡᱟᱦᱟᱸᱭ ᱠᱚᱠᱚ ᱮᱢ ᱠᱟᱫᱟ ᱟᱨᱠᱤ, ᱡᱟᱦᱟᱸᱭ ᱠᱚᱠᱚ ᱦᱮᱡ ᱠᱟᱱᱟ ᱱᱩᱠᱩ ᱠᱚᱠᱚ ᱮᱢ ᱠᱟᱫᱟ᱾ ᱟᱨ ᱦᱚᱸᱜᱼᱚᱭ ᱱᱚᱣᱟ ᱠᱚᱨᱮ ᱡᱤᱱᱤᱥ ᱯᱚᱛᱨᱚ ᱠᱚ ᱧᱮᱞᱚᱜ ᱠᱟᱱᱟ ᱟᱹᱰᱤ ᱟᱭᱢᱟ᱾ ᱟᱨ ᱱᱚᱰᱮ ᱫᱚ ᱟᱵᱚ ᱦᱚᱲᱢᱚ, ᱢᱟᱱᱚᱵ ᱫᱮᱦᱮᱨ, ᱢᱟᱱᱮ ᱟᱵᱚ ᱦᱚᱲᱢᱚ ᱨᱮ ᱛᱤᱱᱟᱹᱜ ᱛᱤᱱᱟᱹᱜ ᱵᱷᱟᱜᱽ ᱢᱮᱱᱟᱜᱼᱟ, ᱪᱮᱫ ᱪᱮᱫ ᱠᱚ ᱧᱩᱛᱩᱢ ᱢᱮᱱᱟᱜᱼᱟ, ᱚᱱᱟ ᱠᱚᱨᱮᱱᱟᱜ ᱧᱩᱛᱩᱢ ᱦᱚᱸᱜᱼᱚ ᱱᱚᱰᱮ ᱫᱚ ᱢᱮᱱᱟᱜᱼᱟ ᱟᱨᱠᱤ᱾ ᱵᱚᱦᱚᱜ ᱫᱚ ᱪᱮᱫ ᱵᱚᱱ ᱞᱟᱹᱭᱟ, ᱟᱨ ᱢᱮᱫ ᱫᱚ ᱪᱮᱫ ᱵᱚᱱ ᱞᱟᱹᱭᱟ, ᱚᱱᱠᱟ ᱜᱮ ᱢᱟᱱᱮ ᱢᱟᱱᱚᱵ ᱫᱮᱦᱮ ᱨᱮᱱᱟᱜ ᱜᱮ ᱡᱟᱦᱟᱸ ᱜᱚᱴᱷᱚᱱ ᱟᱨᱠᱤ, ᱦᱚᱲᱢᱚ ᱨᱮᱱᱟᱜ ᱡᱟᱦᱟᱸ ᱜᱚᱴᱷᱚᱱ ᱛᱟᱵᱚᱱ᱾ ᱟᱨ ᱱᱚᱰᱮ ᱫᱚ ᱥᱟᱱᱛᱟᱞᱤ ᱪᱷᱚᱭᱴᱤ ᱨᱤᱛᱩ ᱨᱮᱱᱟᱜ ᱢᱟᱱᱮ ᱟᱵᱚ ᱦᱚᱲᱛᱮ ᱚᱠᱟ ᱚᱠᱟ ᱧᱩᱛᱩᱢ, ᱢᱟᱱᱮ ᱚᱠᱟ ᱞᱮᱠᱟ ᱫᱚ ᱵᱚᱱ ᱢᱮᱛᱟᱜ ᱠᱟᱱᱟ ᱨᱤᱛᱩ ᱨᱮᱱᱟᱜ ᱟᱨᱠᱤ᱾ ᱟᱨ ᱱᱚᱰᱮ ᱫᱚ ᱠᱟᱞᱟᱨ ᱵᱚᱱ ᱧᱮᱞ ᱮᱫᱟ, ᱠᱟᱞᱟᱨ ᱢᱟᱱᱮ ᱞᱟᱞ, ᱦᱚᱞᱩᱫ, ᱠᱚᱢᱞᱟ, ᱥᱟᱫᱟ ᱟᱨᱠᱤ, ᱱᱚᱣᱟ ᱠᱟᱞᱟᱨ ᱪᱤᱱᱦᱟᱹᱣ᱾ ᱟᱨ ᱱᱚᱛᱮ ᱨᱮ ᱱᱟᱢᱛᱟ ᱢᱮᱱᱟᱜᱼᱟ, ᱦᱚᱸᱜᱼᱚᱭ ᱵᱚᱱ ᱧᱮᱞ ᱧᱟᱢ ᱮᱫᱟ ᱱᱟᱢᱛᱟ᱾ ᱟᱨ ᱱᱚᱰᱮ ᱜᱮ ᱟᱨ ᱱᱚᱜᱼᱚᱭ ᱴᱮᱵᱤᱞ ᱪᱮᱭᱟᱨ ᱠᱚ ᱱᱚᱛᱮ ᱨᱮ ᱢᱮᱱᱟᱜᱼᱟ, ᱪᱮᱭᱟᱨ ᱠᱚ᱾ ᱟᱫᱚ ᱪᱚᱞᱚ ᱵᱚᱱ ᱩᱰᱩᱠ ᱞᱮᱱ ᱜᱮ ᱵᱟᱦᱨᱮ ᱥᱮᱱ᱾ ᱱᱚᱰᱮ ᱫᱚ ᱟᱹᱰᱤ ᱡᱳᱨᱥᱳᱨ ᱠᱟᱹᱢᱤ ᱪᱟᱞᱟᱜ ᱠᱟᱱᱟ᱾ ᱱᱚᱜᱼᱚᱭ ᱛᱚᱨᱟᱱ ᱱᱚᱛᱮ, ᱟᱨ ᱱᱚᱜᱼᱚᱭ ᱧᱮᱞ ᱫᱟᱯᱮ᱾ ᱱᱚᱜᱼᱚᱭ ᱛᱚᱨᱟᱱ ᱧᱩᱛᱩᱢ, সকলকে জানাই স্বাগতম মালতী দেবী শিক্ষালয়, গ্রামবাসীদের জন্য বিনা পয়সায় বিদ্যালয়। ᱟᱨ ᱴᱷᱤᱠᱟᱹᱱᱟ ᱯᱮ ᱧᱮᱞ ᱮᱫᱟ, ᱦᱚᱸᱜᱼᱚᱭ ᱚᱞ ᱜᱮ ᱢᱮᱱᱟᱜᱼᱟ ᱟᱹᱱᱤᱡ᱾ ᱟᱨ ᱱᱩᱭ ᱵᱟᱹᱵᱩ ᱪᱚᱴ ᱨᱮ ᱫᱮᱡ ᱟᱠᱟᱱᱟᱭ, ᱥᱠᱩᱞ ᱪᱷᱩᱴᱤ ᱠᱟᱱᱟ᱾ ᱵᱟᱹᱵᱩ, ᱪᱮᱫ ᱛᱟᱢ ᱧᱩᱛᱩᱢ? ᱦᱮᱸ? ᱦᱮᱢᱟᱞ ᱢᱩᱨᱢᱩ᱾ ᱟᱹᱰᱤ ᱱᱟᱯᱟᱭ᱾ ᱟᱨ ᱱᱩᱠᱩ ᱠᱷᱟᱹᱡᱟᱹᱲᱤ ᱡᱚᱢ ᱡᱚᱢ ᱛᱮᱠᱚ ᱦᱤᱡᱩᱜ ᱠᱟᱱᱟ᱾ ᱱᱩᱠᱩ ᱟᱹᱛᱷᱟᱹᱱ ᱜᱤᱫᱽᱨᱟᱹ ᱪᱷᱩᱴᱤ ᱠᱟᱱ ᱛᱟᱠᱚᱣᱟ ᱛᱚ, ᱟᱫᱚ ᱠᱚ ᱡᱚᱢ ᱡᱚᱢ ᱛᱮᱠᱚ ᱦᱤᱡᱩᱜ ᱠᱟᱱᱟ᱾ ᱮ ᱢᱟᱹᱭ, ᱟᱞᱚᱢ ᱫᱟᱱᱟᱝᱚᱜᱼᱟ, ᱮ ᱢᱟᱹᱭ, ᱚᱱᱟᱛᱮ᱾ ᱦᱮᱸ, ᱦᱮᱸ᱾ ᱦᱮᱸ᱾ ᱛᱮᱦᱮᱧ ᱟᱞᱮ ᱞᱮ ᱦᱮᱡ ᱠᱟᱱᱟ ᱠᱳᱞᱠᱟᱛᱟ ᱡᱟᱯᱟᱜ ᱦᱟᱣᱲᱟ ᱥᱟᱸᱛᱨᱟᱜᱟᱪᱷᱤ ᱠᱷᱚᱱ᱾ ᱛᱮᱦᱮᱧ ᱟᱞᱮ ᱞᱮ ᱦᱮᱡ ᱠᱟᱱᱟ ᱦᱟᱣᱲᱟ ᱡᱮᱞᱟ ᱨᱮᱭᱟᱜ ᱥᱟᱸᱛᱨᱟᱜᱟᱪᱷᱤ ᱠᱷᱚᱱ᱾ ᱱᱚᱣᱟ ᱢᱟᱲᱟᱝ ᱦᱚᱸ ᱦᱮᱡ ᱦᱩᱭ ᱠᱟᱱᱟ᱾ ᱛᱮᱦᱮᱧ ᱡᱤᱞᱤᱧ ᱥᱮᱨᱮᱝ ᱟᱹᱛᱩ, ᱚᱸᱰᱮ ᱨᱮᱱ ᱦᱚᱲ ᱠᱚ ᱟᱨ ᱩᱱᱠᱩᱣᱟᱜ ᱠᱩᱨᱩᱢᱩᱴᱩ ᱛᱮ ᱪᱟᱞᱟᱜ ᱠᱟᱱ ᱱᱚᱰᱮ ᱵᱤᱨᱫᱟᱹᱜᱟᱲ, ᱡᱟᱦᱟᱸ ᱨᱮ ᱯᱮᱭᱟ ᱢᱮᱰᱟᱢ ᱫᱤᱫᱤᱢᱩᱱᱤ ᱱᱚᱰᱮ ᱢᱮᱱᱟᱜ ᱠᱚᱣᱟ᱾ ᱱᱚᱰᱮ ᱦᱮᱡ ᱠᱟᱛᱮ ᱞᱮ ᱧᱮᱞ ᱠᱮᱫᱟ, ᱜᱤᱫᱟᱹᱨ ᱠᱚ ᱟᱹᱰᱤ ᱱᱟᱯᱟᱭ ᱠᱚ ᱯᱟᱲᱦᱟᱜ ᱠᱟᱱᱟ᱾ ᱯᱟᱲᱦᱟᱣ ᱥᱟᱶᱛᱮ ᱥᱟᱱᱟᱢ ᱠᱚᱜᱮ ᱟᱹᱰᱤ ᱢᱚᱡᱽ ᱢᱤᱫᱴᱟᱝ ᱠᱩᱨᱩᱢᱩᱴᱩ ᱧᱮᱞ ᱮᱱᱟ, ᱡᱟᱦᱟᱸ ᱫᱚ ᱜᱤᱫᱽᱨᱟᱹ ᱠᱚ ᱡᱟᱦᱟᱸᱭ ᱠᱚ ᱪᱮᱫ ᱟᱠᱟᱫ, ᱩᱱᱠᱩ ᱜᱤᱫᱽᱨᱟᱹ ᱠᱚᱜᱮ ᱟᱨᱚ ᱜᱤᱫᱽᱨᱟᱹ ᱠᱚ ᱯᱟᱲᱦᱟᱣᱮᱫ ᱠᱚᱣᱟ, ᱱᱟᱢᱛᱟ ᱠᱚ ᱞᱟᱹᱭᱫᱟ, ᱚᱱᱟ ᱥᱟᱶᱛᱮ ᱱᱩᱠᱩ ᱠᱚ ᱛᱮᱞᱟᱭᱮᱫᱟ᱾ ᱱᱚᱣᱟ ᱱᱟᱯᱟᱭ ᱠᱩᱨᱩᱢᱩᱴᱩ᱾ ᱮᱠᱷᱮᱱ ᱚᱱᱟ ᱥᱩᱢᱩᱝ ᱫᱚ ᱵᱟᱝ, ᱛᱮᱦᱮᱧ ᱱᱚᱣᱟ ᱡᱤᱞᱤᱧ ᱥᱮᱨᱮᱧ ᱟᱹᱛᱩ ᱨᱮᱱᱟᱜ ᱠᱩᱨᱩᱢᱩᱴᱩ ᱡᱟᱦᱟᱸ ᱯᱟᱹᱦᱤᱞ ᱠᱷᱚᱱᱟᱜ ᱜᱮ ᱡᱟᱦᱟᱸ ᱢᱮᱱᱟᱜ ᱟᱠᱟᱫᱟ, ᱚᱱᱟ ᱥᱟᱱᱟᱢ ᱫᱷᱟᱹᱨᱛᱤ ᱡᱟᱠᱟᱛ, ᱫᱤᱥᱚᱢ ᱡᱟᱠᱟᱛ ᱮᱢ ᱢᱮᱱ ᱟᱨ ᱯᱚᱱᱚᱛ ᱡᱟᱠᱟᱛ ᱮᱢ ᱢᱮᱱ, ᱱᱚᱰᱮ ᱦᱩᱰᱤᱧ ᱦᱩᱰᱤᱧ ᱜᱤᱫᱟᱹᱨ ᱠᱚ ᱟᱞᱮ ᱦᱮᱡ ᱠᱟᱛᱮ ᱡᱟᱞᱮ ᱧᱮᱞ ᱠᱮᱫᱟ ᱡᱮ ᱚᱞᱪᱤᱠᱤ ᱟᱠᱷᱚᱨ, ᱢᱟᱱᱮ ᱥᱟᱱᱛᱟᱲᱤ ᱯᱟᱹᱨᱥᱤ ᱨᱮᱱᱟᱜ ᱚᱞᱪᱤᱠᱤ ᱟᱠᱷᱚᱨ ᱛᱮ ᱱᱟᱯᱟᱭ ᱩᱪᱪᱟᱨᱚᱱ ᱥᱟᱶᱛᱮ ᱚᱞ ᱦᱮᱣᱟ, ᱱᱚᱜᱼᱚᱭ ᱠᱩᱨᱩᱢᱩᱴᱩ ᱱᱤᱛᱚᱜ ᱠᱷᱚᱱᱟᱜ ᱜᱮ ᱠᱚ ᱮᱦᱚᱵ ᱟᱠᱟᱱᱟ, ᱠᱟᱹᱢᱤ ᱠᱟᱱᱟ ᱠᱚ᱾ ᱟᱵᱚᱣᱟᱜ ᱠᱩᱠᱢᱩ ᱡᱟᱦᱟᱸ 100 ᱥᱮᱨᱢᱟ ᱯᱩᱨᱟᱹᱣ ᱚᱞᱪᱤᱠᱤ ᱨᱮᱱᱟᱜ, ᱱᱩᱠᱩ ᱦᱚᱸ ᱢᱤᱫᱴᱟᱝ ᱦᱤᱸᱥ ᱠᱟᱱᱟ ᱠᱚ, ᱱᱩᱠᱩ ᱦᱚᱸ ᱢᱤᱫᱴᱟᱝ ᱵᱷᱟᱹᱜᱤᱭᱟᱹᱫᱟᱨ ᱠᱟᱱᱟ ᱠᱚ, ᱚᱱᱟᱨᱮ ᱜᱚᱲᱚ ᱠᱚ᱾ ᱱᱚᱜᱼᱚᱭ ᱚᱞᱪᱤᱠᱤ ᱛᱮ ᱚᱞ, ᱡᱟᱱᱟᱢ ᱯᱟᱹᱨᱥᱤ ᱟᱲᱟᱝ ᱛᱮ ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱱᱚᱝᱠᱟ ᱜᱮ ᱱᱚᱣᱟ ᱵᱟᱨᱛᱟ ᱱᱚᱰᱮ ᱠᱷᱚᱱᱟᱜ ᱜᱮ ᱪᱟᱞᱟᱜᱼᱟ ᱫᱤᱥᱚᱢ ᱦᱚᱲ ᱴᱷᱮᱱ, ᱡᱮ ᱱᱩᱠᱩ ᱞᱮᱠᱟ ᱟᱛᱳ ᱚᱲᱟᱜ ᱨᱮ ᱡᱟᱦᱟᱸ ᱠᱚᱨᱮ ᱯᱨᱟᱭᱵᱷᱮᱴ ᱥᱠᱩᱞ ᱠᱚ ᱥᱮ ᱟᱯᱱᱟᱨ ᱠᱩᱨᱩᱢᱩᱴᱩ ᱛᱮ ᱡᱟᱦᱟᱸ ᱵᱤᱨᱫᱟᱹᱜᱟᱲ ᱠᱚ ᱦᱩᱭᱩᱜ ᱠᱟᱱᱟ, ᱚᱱᱟᱨᱮ ᱥᱟᱱᱟᱢ ᱠᱚᱜᱮ ᱵᱚᱱ ᱯᱟᱹᱨᱥᱤ, ᱪᱤᱠᱤ, ᱡᱟᱹᱛ ᱥᱚᱢᱟᱡᱽ ᱵᱚᱱ ᱩᱨᱩᱢᱟ᱾ ᱱᱤᱛᱚᱜ ᱠᱷᱚᱱᱟᱜ ᱵᱚᱱ ᱩᱨᱩᱢ ᱠᱚᱣᱟ ᱟᱵᱚᱨᱮᱱ ᱯᱚᱯᱚᱝᱲᱟ ᱠᱚ, ᱮᱱᱠᱷᱟᱱ ᱛᱟᱭᱚᱢ ᱫᱟᱨᱟᱢ ᱱᱚᱣᱟ ᱦᱚᱨᱛᱮ ᱟᱠᱚ ᱦᱚᱸ ᱛᱟᱭᱚᱢ ᱫᱟᱨᱟᱢ ᱨᱮᱱ ᱢᱤᱫᱴᱟᱝ ᱟᱹᱜᱩᱣᱟᱹᱱᱫᱟᱨ ᱠᱚ ᱦᱩᱭᱩᱜᱼᱟ᱾ ᱟᱞᱮ ᱫᱚ ᱦᱮᱡ ᱞᱮᱱᱟᱞᱮ ᱴᱟᱴᱟᱱᱚᱜᱚᱨ, ᱦᱚᱞᱟ ᱜᱮ 29/12/2025 ᱚᱞᱪᱤᱠᱤ 100 ᱥᱮᱨᱢᱟ ᱢᱟᱱᱟᱣ ᱯᱟᱞᱟᱣ ᱟᱠᱷᱲᱟ ᱞᱟᱥᱟᱲᱦᱮᱫ ᱛᱮ ᱟᱠᱷᱲᱟ ᱠᱚ ᱥᱟᱯᱲᱟᱣ ᱞᱮᱱᱟ᱾ ᱟᱨ ᱚᱱᱟᱨᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱟᱵᱚᱨᱮᱱ ᱢᱚᱦᱟᱢᱚᱦᱤᱢ ᱫᱤᱥᱚᱢ ᱜᱚᱢᱠᱮ ᱥᱮ ᱯᱨᱮᱥᱤᱰᱮᱱᱴ ᱥᱮ ᱨᱟᱥᱴᱨᱚᱯᱚᱛᱤ ᱡᱟᱦᱟᱸ ᱵᱚᱱ ᱢᱮᱱᱟ, ᱢᱟᱱᱚᱛᱤ ᱫᱨᱚᱯᱚᱫᱤ ᱢᱩᱨᱢᱩ᱾ ᱩᱱᱤ ᱚᱠᱟ ᱞᱮᱠᱟ ᱵᱷᱟᱵᱽᱛᱮ ᱟᱭᱟᱜ ᱡᱟᱹᱛ ᱥᱚᱢᱟᱡᱽ ᱛᱤᱱᱟᱹᱜ ᱚᱱᱛᱚᱨ ᱵᱷᱤᱛᱨᱤ ᱠᱷᱚᱱᱟᱜ ᱮ ᱫᱩᱞᱟᱹᱲᱟᱜᱼᱟ, ᱥᱟᱱᱟᱢ ᱠᱚᱜᱮ ᱵᱚᱱ ᱵᱟᱲᱟᱭᱟ᱾ ᱵᱷᱤᱰᱤᱭᱳ ᱯᱷᱮᱥᱵᱩᱠ ᱛᱟᱞᱟᱨᱮ ᱚᱱᱟ ᱩᱪᱷᱟᱹᱱ ᱟᱠᱟᱱᱟ, ᱟᱸᱡᱚᱢ ᱟᱵᱚᱱ᱾ ᱫᱷᱟᱹᱨᱛᱤ ᱡᱟᱠᱟᱛ ᱨᱮ ᱱᱤᱛᱚᱜ ᱡᱟᱦᱟᱸᱭ ᱢᱤᱫᱴᱟᱝ ᱨᱟᱥᱴᱨᱚᱯᱚᱛᱤ ᱵᱟᱹᱱᱩᱜ ᱠᱚᱣᱟ, ᱟᱭᱟᱜ ᱡᱟᱹᱛ ᱞᱟᱹᱜᱤᱫ ᱥᱮ ᱥᱚᱢᱟᱡᱽ ᱞᱟᱹᱜᱤᱫ ᱮ ᱥᱮᱨᱮᱧ ᱟᱠᱟᱫᱟ᱾ ᱦᱚᱞᱟ ᱟᱞᱮ ᱥᱟᱱᱟᱢ ᱠᱚᱜᱮ ᱦᱟᱦᱟᱲᱟ ᱮᱱᱟᱞᱮ, ᱢᱚᱱᱮ ᱚᱱᱛᱚᱨ ᱡᱤᱣᱤ ᱞᱚᱭᱮᱱ ᱛᱟᱞᱮᱭᱟ᱾ ᱢᱤᱫᱴᱟᱝ ᱨᱟᱥᱴᱨᱚᱯᱚᱛᱤ ᱟᱡ ᱛᱤᱱᱟᱹᱜ ᱮ ᱠᱩᱥᱤᱭᱟᱜᱼᱟ ᱟᱭᱟᱜ ᱡᱟᱹᱛ, ᱟᱭᱟᱜ ᱥᱚᱢᱟᱡᱽ, ᱪᱮᱫ ᱞᱮᱠᱟᱭ ᱫᱩᱞᱟᱹᱲᱟᱜᱼᱟ᱾ ᱟᱞᱮ ᱚᱱᱛᱚᱨ ᱢᱚᱱᱮ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ ᱚᱸᱰᱮ ᱰᱮᱞᱤᱜᱮᱴᱥ ᱠᱚ, ᱡᱚᱛᱚ ᱜᱮ ᱚᱠᱚᱭ ᱫᱚ ᱢᱮᱫ ᱫᱟᱜ ᱡᱚᱨᱚ ᱟᱠᱟᱱ ᱛᱟᱠᱚᱣᱟ, ᱚᱠᱚᱭ ᱫᱚ ᱢᱮᱫ ᱫᱟᱜ ᱯᱮᱲᱮ ᱯᱮᱲᱮ ᱟᱠᱟᱱ ᱛᱟᱠᱚᱣᱟ, ᱚᱠᱚᱭ ᱫᱚ ᱡᱚᱦᱟᱨ ᱨᱮ ᱛᱤ ᱠᱚ ᱮᱢ ᱟᱠᱟᱫᱼᱟ᱾ ᱟᱵᱚᱨᱮᱱ 1 ᱱᱚᱢᱵᱚᱨ ᱫᱤᱥᱚᱢ ᱨᱮᱱ ᱢᱤᱫᱴᱟᱝ ᱜᱮ ᱦᱚᱲ, ᱡᱟᱦᱟᱸᱭ ᱫᱚ ᱟᱵᱚᱨᱮᱱ ᱡᱚᱛᱚ ᱠᱷᱚᱱᱟᱜ ᱴᱚᱯ ᱨᱮ ᱢᱮᱱᱟᱭᱟ ᱟᱵᱚᱨᱮᱱ ᱦᱚᱲ, ᱡᱟᱦᱟᱸᱭ ᱫᱚ ᱫᱤᱥᱚᱢᱮ ᱪᱟᱞᱟᱣ ᱮᱫᱟ, ᱩᱱᱟᱹᱜ ᱢᱟᱨᱟᱝ ᱫᱤᱥᱚᱢ, ᱵᱷᱟᱨᱚᱛ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ᱾ ᱟᱵᱚ ᱩᱱᱤ ᱦᱚᱛᱮᱡ ᱛᱮ ᱜᱚᱨᱚᱵᱚᱜ ᱦᱩᱭᱩᱜ ᱛᱟᱵᱚᱱᱟ᱾ ᱟᱯᱮ ᱢᱟᱹᱭ ᱵᱟᱹᱵᱩ ᱛᱟᱠᱚ ᱦᱚᱸ ᱱᱚᱝᱠᱟ ᱠᱩᱨᱩᱢᱩᱴᱩ ᱛᱟᱦᱮᱱ ᱢᱟ, ᱚᱞᱚᱜ ᱯᱟᱲᱦᱟᱣ ᱢᱤᱫᱴᱟᱝ ᱮᱢᱚᱱ ᱫᱷᱚᱱ ᱠᱟᱱᱟ, ᱪᱟᱹᱠᱨᱤ ᱵᱟᱹᱠᱨᱤ ᱵᱟᱝ ᱥᱮ ᱵᱟᱢ ᱧᱟᱢ ᱠᱮᱫ, ᱢᱤᱫᱴᱟᱝ ᱥᱤᱠᱠᱷᱟ ᱨᱮᱱᱟᱜ ᱫᱚ ᱟᱞᱟᱫᱟ ᱜᱮ ᱫᱟᱢ ᱢᱮᱱᱟᱜᱼᱟ᱾ ᱚᱠᱚᱭ ᱦᱚᱸ ᱫᱤᱠᱩ ᱛᱚ ᱵᱟᱭ ᱢᱮᱱ ᱫᱟᱲᱮᱭᱟᱢᱟ, ᱵᱟᱭ ᱵᱩᱡᱷᱟᱹᱣ ᱫᱟᱲᱮᱭᱟᱜ, ᱵᱟᱭ ᱚᱱᱦᱮᱲᱟ ᱫᱟᱲᱮᱭᱟᱢᱟ᱾ ᱢᱤᱫᱴᱟᱝ ᱡᱳᱜᱽᱜᱚᱛᱟ ᱟᱢ ᱵᱟᱢ ᱠᱟᱹᱢᱤ ᱨᱮᱦᱚᱸ, ᱡᱟᱦᱟᱱᱟᱜ ᱡᱩᱫᱤ ᱟᱢᱟᱜ ᱰᱤᱜᱽᱨᱤ ᱜᱮ ᱛᱟᱦᱮᱱᱟ, ᱟᱢ ᱫᱚ ᱢᱤᱫᱴᱟᱝ ᱥᱚᱢᱢᱟᱱ ᱢᱮᱫ ᱛᱮᱦᱚᱸ ᱠᱚ ᱧᱮᱞ ᱢᱮᱭᱟ᱾ ᱠᱟᱡᱮᱭ ᱛᱮᱦᱮᱧ ᱟᱯᱮ ᱱᱚᱰᱮ ᱞᱮ ᱦᱮᱡ ᱮᱱᱟ, ᱟᱯᱮ ᱞᱮ ᱧᱮᱞ ᱠᱮᱫ ᱯᱮᱭᱟ, ᱟᱯᱮᱭᱟᱜ ᱠᱩᱨᱩᱢᱩᱴᱩ ᱥᱮ ᱟᱯᱮ ᱨᱮᱱ ᱫᱤᱫᱤᱢᱩᱱᱤ ᱠᱚᱣᱟᱜ ᱠᱩᱨᱩᱢᱩᱴᱩ ᱟᱨ ᱥᱟᱨᱦᱟᱣ ᱞᱮᱠᱟᱱᱟᱜ ᱠᱟᱱ ᱜᱮᱭᱟ᱾ ᱟᱫᱚ ᱟᱞᱮ ᱫᱚ ᱛᱮᱦᱮᱧ ᱢᱮᱱᱟᱜ ᱞᱮᱭᱟ ᱟᱨᱚ ᱵᱟᱨ ᱯᱮ ᱦᱚᱲ ᱥᱟᱸᱜᱮ ᱜᱮ᱾ ᱟᱫᱚ ᱛᱮᱦᱮᱧ ᱟᱵᱚᱣᱟᱜ ᱞᱟᱠᱪᱟᱨ ᱨᱮᱱᱟᱜ ᱢᱤᱫ ᱵᱟᱨ ᱥᱮᱨᱮᱧ ᱟᱨ ᱟᱯᱮ ᱦᱚᱸ ᱢᱤᱫ ᱵᱟᱨ ᱟᱯᱮ ᱴᱷᱮᱱ ᱠᱷᱚᱱᱟᱜ ᱚᱱᱚᱬᱦᱮ ᱞᱮ ᱟᱸᱡᱚᱢᱟ, ᱟᱯᱮ ᱦᱚᱸ ᱥᱮᱨᱮᱧ ᱯᱮ ᱟᱸᱡᱚᱢᱟ᱾ ᱚᱞᱚᱜ ᱯᱟᱲᱦᱟᱣ ᱢᱟᱵᱚᱱ ᱚᱞᱚᱜ ᱯᱟᱲᱦᱟᱜ ᱠᱟᱱ ᱜᱮ, ᱮᱱᱠᱷᱟᱱ ᱮᱱᱮᱡ ᱥᱮᱨᱮᱧ ᱦᱚᱸ ᱟᱵᱚᱣᱟᱜ ᱞᱟᱹᱠᱛᱤ ᱠᱟᱱᱟ, ᱠᱟᱨᱚᱱ ᱚᱱᱟᱜᱮ ᱵᱟᱧᱪᱟᱣ ᱫᱚᱦᱚ ᱟᱠᱟᱫ ᱵᱚᱱᱟ ᱟᱵᱚ ᱥᱟᱱᱛᱟᱲ ᱫᱚ᱾ ᱮᱱᱮᱡ ᱥᱮᱨᱮᱧ ᱡᱩᱫᱤ ᱟᱵᱚᱣᱟᱜ ᱵᱟᱝ ᱛᱟᱦᱮᱸ ᱠᱚᱜᱼᱟ, ᱛᱟᱦᱚᱞᱮ ᱟᱵᱚᱣᱟᱜ ᱨᱚᱲ ᱦᱚᱸ ᱵᱟᱝ ᱛᱟᱦᱮᱸ ᱠᱚᱜᱼᱟ ᱟᱨ ᱟᱵᱚᱣᱟᱜ ᱪᱤᱱᱦᱟᱹ ᱦᱚᱸ ᱵᱟᱝ ᱛᱟᱦᱮᱸ ᱠᱚᱜᱼᱟ, ᱢᱚᱦᱚᱨ ᱢᱮᱴᱟᱣ ᱠᱚᱜᱼᱟ ᱮᱴᱟᱜ ᱮᱴᱟᱜ ᱟᱹᱫᱤᱵᱟᱹᱥᱤ ᱦᱚᱲ ᱠᱚ ᱞᱮᱠᱟᱜᱮ᱾ ᱟᱫᱚ ᱦᱟᱸᱜ ᱟᱯᱮ ᱛᱮᱦᱮᱧ ᱟᱯᱮ ᱨᱮᱱ ᱜᱮ ᱡᱟᱦᱟᱸᱭ ᱜᱟᱛᱮ ᱥᱮ ᱫᱤᱫᱤ ᱠᱟᱱᱟ ᱠᱤᱱ ᱱᱩᱠᱤᱱ ᱵᱟᱨ ᱦᱚᱲ, ᱛᱟᱭ ᱩᱱᱠᱤᱱᱟᱜ ᱢᱚᱪᱟ ᱠᱷᱚᱱᱟᱜ ᱜᱮ ᱚᱱᱚᱬᱦᱮ ᱵᱚᱱ ᱟᱸᱡᱚᱢᱟ᱾ ᱟᱨ ᱡᱩᱫᱤ ᱡᱟᱦᱟᱸᱭ ᱠᱚ ᱟᱨᱚ ᱡᱟᱦᱟᱱᱟᱜ ᱞᱟᱹᱭ ᱨᱮᱱᱟᱜ ᱢᱮᱱᱟᱜ ᱛᱟᱯᱮᱭᱟ, ᱡᱟᱦᱟᱸᱭ ᱢᱚᱱᱮ ᱨᱮ ᱚᱱᱠᱟ ᱠᱩᱥᱤ ᱨᱟᱹᱥᱠᱟᱹ ᱯᱮ ᱵᱩᱡᱷᱟᱹᱣ ᱮᱫᱟ ᱡᱮ ᱤᱧ ᱦᱚᱸ ᱡᱟᱦᱟᱱᱟᱜ ᱤᱧ ᱢᱮᱱᱟ, ᱛᱟᱦᱚᱞᱮ ᱚᱱᱟ ᱦᱚᱸ ᱟᱯᱮᱭᱟᱜ ᱫᱟᱣ ᱢᱮᱱᱟᱜᱼᱟ᱾ ᱟᱨ ᱚᱱᱟ ᱛᱟᱭᱚᱢ ᱥᱮᱨᱮᱧ ᱦᱟᱸᱜ ᱠᱟᱹᱴᱤᱡ ᱵᱚᱱ ᱟᱬᱛᱤᱭᱟ, ᱢᱚᱱᱮ ᱡᱤᱣᱤ ᱨᱟᱣᱟᱞᱚᱜᱼᱟ᱾ ᱟᱯᱮ ᱦᱚᱸ ᱥᱮᱨᱮᱧ ᱨᱮᱱᱟᱜ ᱱᱚᱜᱼᱚ ᱱᱟ ᱦᱮᱣᱟ ᱦᱟᱸᱜ ᱱᱤᱭᱟᱹ ᱛᱟᱭᱚᱢ ᱫᱚᱯᱮ ᱮᱦᱚᱵᱟ᱾ ᱛᱟᱦᱚᱞᱮ ᱱᱤᱛᱚᱜ ᱫᱚ ᱚᱱᱚᱬᱦᱮ ᱵᱚᱱ ᱟᱸᱡᱚᱢᱟ᱾ ᱢᱟᱹᱭ, ᱪᱮᱫ ᱛᱟᱢ ᱧᱩᱛᱩᱢ? ᱢᱚᱱᱤᱠᱟ ᱠᱤᱥᱠᱩ ᱴᱷᱮᱱ᱾ ᱚᱠᱟ ᱠᱞᱟᱥ ᱮᱢ ᱯᱟᱲᱦᱟᱜᱼᱟ? ᱠᱞᱟᱥ 5, ᱢᱚᱬᱮ ᱪᱟᱱᱟᱪ ᱨᱮᱱ ᱯᱟᱹᱴᱷᱩᱣᱟᱹ ᱠᱩᱲᱤ ᱜᱤᱫᱽᱨᱟᱹ ᱢᱚᱱᱤᱠᱟ ᱠᱤᱥᱠᱩ, ᱱᱩᱭᱟᱜ ᱢᱚᱪᱟ ᱠᱷᱚᱱ ᱜᱮ ᱢᱤᱫᱴᱟᱝ ᱚᱱᱚᱬᱦᱮ ᱵᱚᱱ ᱟᱸᱡᱚᱢᱟ᱾ ᱵᱷᱳᱨ ᱵᱮᱲᱟ, ᱥᱟᱹᱫᱷᱩ ᱨᱟᱢᱪᱟᱸᱫᱽ ᱢᱩᱨᱢᱩ᱾ ᱪᱮᱬᱮ ᱠᱚᱠᱚ ᱪᱮᱨᱚ ᱵᱮᱨᱚ, ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱩᱨᱩᱭ ᱯᱩᱨᱩᱭ ᱥᱤᱥᱤᱨ ᱧᱩᱨᱩᱜ ᱠᱟᱱ, ᱢᱚᱱᱮ ᱡᱤᱣᱤ ᱨᱮᱭᱟᱲ ᱮᱱᱟ ᱦᱤᱸᱥᱤᱫ ᱦᱤᱸᱥᱤᱫ ᱦᱚᱭ ᱛᱮ, ᱦᱚᱭ ᱵᱚᱨ ᱟᱨ ᱡᱚᱵᱟ ᱢᱟᱹᱞᱤ ᱥᱟᱰᱮ ᱮᱱᱟ ᱥᱟᱶᱛᱮ, ᱦᱚᱭ ᱵᱚᱨ ᱟᱨ ᱵᱟᱦᱟ ᱢᱟᱹᱞᱤ ᱜᱚᱴᱟ ᱴᱟᱯᱟᱣ ᱮᱱᱟ, ᱡᱚᱯᱚᱨ ᱡᱚᱞᱮ ᱞᱮᱣᱮᱨ ᱜᱚᱫᱚᱜ ᱢᱚᱡᱽ ᱛᱮ ᱦᱤᱞᱟᱹᱣ ᱮᱱᱟ, ᱛᱤᱡᱩ ᱩᱨᱩ ᱦᱤᱡᱩᱜ ᱟᱠᱚ, ᱪᱮᱯᱮᱡᱟᱠᱚ ᱨᱟᱥᱟ, ᱨᱟᱹᱥᱠᱟᱹᱛᱮ ᱯᱷᱟᱨᱠᱟᱣᱮᱱᱟ ᱛᱤᱯᱤᱞᱟᱠᱚ ᱟᱥᱟ᱾ ᱯᱩᱨᱵᱚ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱟᱹᱱᱤᱡ, ᱜᱤᱫᱽᱨᱟᱹ ᱦᱟᱯᱮ ᱵᱮᱨᱮᱫ ᱠᱟᱛᱮ ᱧᱮᱞᱮ ᱯᱩᱥᱤ ᱩᱱᱤ᱾ ᱤᱥᱤ ᱟᱲᱟᱨ ᱜᱚᱜ ᱠᱟᱛᱮ ᱪᱟᱞᱟᱜ ᱠᱟᱱᱟᱭ ᱪᱟᱹᱥᱤ, ᱵᱷᱤᱲᱤ ᱢᱮᱨᱚᱢ ᱥᱟᱹᱛᱩ ᱠᱟᱛᱮ ᱦᱟᱱᱠᱩ ᱜᱩᱛᱤ ᱫᱟᱥᱤ᱾ ᱡᱚᱢ ᱡᱚᱢ ᱛᱮ ᱵᱟᱥᱠᱮ ᱢᱟᱹᱰᱤ ᱦᱚᱨᱚᱜ ᱛᱟᱯᱮ ᱫᱷᱩᱛᱤ, ᱚᱞᱚᱜ ᱥᱮᱬᱟ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱯᱮ ᱴᱷᱟᱶ ᱪᱟᱣ, ᱟᱯᱮ ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭ ᱛᱟᱯᱮ᱾ ᱡᱚᱦᱟᱨ᱾ ᱟᱭᱢᱟ ᱥᱟᱨᱦᱟᱣ ᱢᱚᱱᱤᱠᱟ ᱠᱤᱥᱠᱩ, ᱢᱚᱱᱤᱠᱟ ᱢᱟᱹᱭ᱾ ᱱᱤᱭᱟᱹ ᱛᱟᱭᱚᱢ ᱫᱚ ᱟᱢᱟᱜ ᱧᱩᱛᱩᱢ ᱞᱟᱹᱭ ᱢᱮ ᱟᱨ ᱪᱮᱫ ᱚᱱᱚᱬᱦᱮᱢ? ᱚᱱᱟ ᱠᱚ ᱛᱩᱞᱟᱹᱣ ᱫᱟ ᱛᱚ, ᱚᱱᱟ ᱜᱩᱨᱩ ᱜᱚᱢᱠᱮ? ᱚᱱᱟ ᱜᱩᱨᱩ ᱜᱚᱢᱠᱮ ᱛᱩᱞᱟᱹᱣ ᱪᱟᱞᱟᱜ ᱠᱟᱱᱟ ᱛᱚ? ᱡᱚᱦᱟᱨ ᱜᱮ, ᱤᱧᱟᱹᱜ ᱧᱩᱛᱩᱢ ᱫᱚ ᱥᱚᱱᱫᱷᱟᱨᱟᱱᱤ ᱢᱩᱨᱢᱩ᱾ ᱤᱧ ᱢᱤᱫᱴᱮᱱ ᱚᱱᱚᱬᱦᱮ ᱤᱧ ᱟᱸᱡᱚᱢ ᱟᱯᱮ ᱠᱟᱱᱟ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚᱝ ᱩᱥᱩᱞ ᱟᱠᱟᱱ, ᱱᱤᱞ ᱜᱮ ᱧᱮᱞᱚᱜ ᱠᱟᱱ᱾ ᱪᱟᱸᱫᱚ ᱦᱚᱸ ᱢᱮᱱᱟᱭ, ᱫᱟᱨᱮ ᱠᱚ ᱢᱮᱱᱟᱜ, ᱤᱯᱤᱞ ᱮᱸᱜᱮᱞ ᱠᱚ ᱢᱮᱱᱟᱜ ᱠᱚ, ᱥᱤᱧ ᱵᱚᱸᱜᱟ ᱦᱚᱸ ᱢᱮᱱᱟᱭ᱾ ᱡᱚᱦᱟᱨ ᱜᱮ᱾ ᱟᱭᱢᱟ ᱥᱟᱨᱦᱟᱣ ᱜᱩᱨᱩ ᱜᱚᱢᱠᱮᱭᱟᱜ ᱚᱞ᱾ ᱪᱮᱫ ᱛᱟᱢ ᱧᱩᱛᱩᱢ? ᱮᱭ! ᱦᱮᱢᱚᱱᱛᱚ ᱠᱤᱥᱠᱩ, ᱟᱹᱰᱤ ᱫᱤᱞᱫᱟᱨ ᱠᱚᱲᱟ ᱜᱤᱫᱟᱹᱨ ᱠᱟᱱᱟᱢ᱾ ᱦᱮᱸ, ᱞᱟᱹᱭ ᱢᱮ, ᱪᱮᱫ ᱥᱟᱵ ᱢᱮ ᱱᱚᱣᱟ ᱢᱟᱭᱤᱠ, ᱥᱟᱵ, ᱢᱟᱭᱤᱠ ᱱᱮᱛᱟᱨ ᱠᱷᱚᱱ ᱥᱟᱵ ᱦᱩᱭᱩᱜᱼᱟ, ᱢᱟᱭᱤᱠ ᱪᱷᱟᱲᱟ ᱠᱳᱱᱳ ᱩᱯᱟᱹᱭ ᱵᱟᱝ, ᱞᱤᱰᱟᱨᱚᱜ ᱦᱩᱭᱩᱜᱼᱟ᱾ ᱪᱚᱞᱚ᱾ ᱡᱚᱦᱟᱨ ᱜᱮ, ᱤᱧᱟᱹᱜ ᱧᱩᱛᱩᱢ ᱦᱩᱭᱩᱜ ᱠᱟᱱᱟ ᱦᱮᱢᱚᱱᱛᱚ ᱠᱤᱥᱠᱩ᱾ ᱤᱧ ᱢᱤᱫᱴᱤᱡ ᱠᱚᱵᱤᱛᱟ ᱟᱸᱡᱚᱢ ᱠᱟᱛᱮᱧ ᱦᱮᱸ, ᱞᱟᱹᱭ, ᱴᱷᱤᱠ, ᱴᱷᱤᱠ᱾ ᱞᱟᱹᱭ ᱟᱯᱮ ᱠᱟᱱᱟ᱾ ᱦᱮᱸ, ᱴᱷᱤᱠ ᱜᱮᱭᱟ᱾ আমাদের ছোট গ্রাম বুন্দিয়ালি মিয়া। আমাদের ছোট গাঁয়ে ছোট ছোট ঘর, থাকি সেথা সব মিলে নাই কেউ পর। পাড়ার সকল ছেলে মোরা ভাই ভাই, একসাথে খেলি আর পাঠশালায় যাই। হিংসু ও মারামারি কভু নাই করি, পিতা মাতা গুরুজনে সদা মোরা ডরি। আমাদের ছোট গ্রাম মায়ের সমান, আলো দিয়ে বায়ু দিয়ে বাঁচিয়েছে প্রাণ। মাঠ ভরা ধান আর জল ভরা দিঘি, চাঁদের কিরণে লাগে করে ঝিকিমিকি। আম গাছ, জাম গাছ, বাঁশ ঝাড় ঝিন, মিলেমিশে আছে ওরা অতিহতহীন। সকালে সোনার রবি পূব দিকে উঠে, পাখি ডাকে, বায়ু বয়, নানা ফুল ফুটে। ᱡᱚᱦᱟᱨ ᱜᱮ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱱᱩᱠᱩ, ᱦᱮᱸ, ᱥᱟᱨᱦᱟᱣ ᱞᱮᱠᱟᱱᱟᱜ ᱠᱟᱱ ᱜᱮᱭᱟ᱾ ᱟᱨ ᱡᱟᱦᱟᱸᱭ ᱠᱚ ᱱᱤᱝᱠᱟᱹ ᱜᱮ ᱪᱷᱚᱲᱟ ᱞᱟᱹᱭ ᱯᱮ, ᱢᱩᱠᱷᱚᱥᱛᱚ ᱟᱠᱟᱫ ᱯᱮ ᱡᱟᱦᱟᱸᱭ, ᱦᱮᱸ? ᱢᱩᱠᱷᱚᱥᱛᱚ ᱟᱠᱟᱫ ᱯᱮ ᱡᱟᱦᱟᱸᱭ ᱯᱟᱲᱦᱟᱣ ᱨᱮᱱᱟᱜ ᱜᱮ, ᱯᱟᱲᱦᱟᱣ ᱨᱮᱱᱟᱜ ᱜᱮ ᱫᱮᱞᱟ᱾ ᱦᱮᱸ? ᱢᱟ᱾ ᱢᱮᱱ ᱫᱚ ᱵᱟᱝ᱾ ᱦᱮᱸ? ᱫᱮᱞᱟ᱾ ᱫᱮᱞᱟ, ᱫᱮᱞᱟ, ᱠᱩᱫᱩᱢ ᱚᱠᱚᱭ? ᱠᱩᱫᱩᱢ᱾ ᱪᱟᱞᱟᱜ ᱫᱚ ᱥᱩᱧᱡᱤᱛ᱾ ᱫᱮᱞᱟ᱾ ᱫᱮᱞᱟ, ᱮᱭ ᱫᱤᱲᱤ ᱫᱟᱝ᱾ ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱦᱳᱭ, ᱵᱮᱨᱮᱫ ᱢᱮ᱾ ᱢᱟ ᱞᱟᱹᱭ ᱢᱮ᱾ ᱵᱚᱱ ᱜᱤᱛᱤᱡ ᱵᱟᱲᱟᱭ ᱠᱟᱱᱟ ᱱᱤᱛᱚᱜ᱾ ᱠᱩᱫᱩᱢ, ᱧᱮᱞ ᱢᱮ᱾ ᱠᱩᱫᱩᱢ ᱞᱟᱹᱭ ᱢᱮ ᱢᱟ᱾ ᱛᱟᱦᱟᱲ ᱵᱤᱦᱟᱹ᱾ ᱟᱵᱚᱨᱮᱱ ᱦᱟᱲᱟᱢ ᱵᱟ ᱛᱮᱠᱚ, ᱦᱮᱸ? ᱟᱵᱚ ᱦᱟᱲᱟᱢ ᱵᱟ ᱛᱮᱠᱚ ᱱᱚᱝᱠᱟ ᱛᱟᱦᱟᱲ ᱵᱤᱦᱟᱹ ᱠᱟᱱ ᱛᱮᱜᱮ ᱟᱵᱚ ᱫᱚ ᱱᱚᱝᱠᱟ ᱫᱚᱥᱟ᱾ ᱟᱨ ᱟᱢ ᱦᱚᱸ ᱚᱱᱟ ᱦᱚᱨ ᱮ, ᱥᱩᱵᱤᱛᱟ᱾ ᱫᱮᱞᱟ᱾ ᱮ, ᱥᱩᱵᱤᱛᱟ, ᱪᱟᱞᱟᱜ ᱢᱮ ᱫᱩ᱾ ᱫᱟ, ᱫᱟ᱾ ᱢᱤᱫᱴᱤᱡ ᱥᱮᱨᱮᱧ ᱟᱸᱡᱚᱢ ᱟᱞᱮ ᱢᱮ ᱫᱩ᱾ ᱫᱩ, ᱪᱟᱞᱟᱜ ᱵᱮᱱ, ᱵᱟᱦᱟ ᱢᱩᱱᱤ ᱛᱟᱵᱮᱱ, ᱪᱟᱞᱟᱜ ᱵᱮᱱ ᱫᱩ᱾ ᱫᱚ, ᱫᱚ, ᱡᱳᱨ ᱫᱚ ᱥᱮᱨᱮᱧ ᱵᱤᱱ ᱫᱩ᱾ ᱨᱚᱲ ᱦᱮᱣᱟᱜ ᱯᱮ, ᱢᱟᱭᱤᱠ ᱥᱟᱵ ᱯᱮ, ᱢᱟᱭᱤᱠ᱾ ᱦᱮᱸ, ᱦᱮᱸ᱾ ᱜᱮᱫᱟᱢ, ᱦᱮᱸ? ᱢᱟᱭᱤᱠ᱾ ᱦᱮᱞᱳ᱾ ᱥᱟᱱᱟᱢ ᱠᱚᱜᱮ ᱠᱟᱹᱴᱤᱡ, ᱢᱟᱱᱮ, ᱢᱤᱫ ᱢᱚᱱᱮ ᱛᱮᱯᱮ ᱟᱸᱡᱚᱢ ᱛᱟᱵᱚᱱᱟ᱾ Hello, hello. Hello. ᱱᱤᱛᱚᱜ ᱟᱨᱚ ᱵᱟᱨᱭᱟ ᱢᱟᱹᱭ ᱛᱟᱹᱠᱤᱱ ᱪᱮᱫ ᱵᱮᱱ ᱥᱮᱨᱮᱧ ᱟᱵᱮᱱ? ᱛᱟᱦᱞᱮ ᱪᱷᱚᱲᱟ ᱵᱮᱱ ᱞᱟᱹᱭᱟ᱾ ᱟᱭᱢᱟ ᱥᱟᱨᱦᱟᱣ᱾ ᱧᱩᱛᱩᱢ ᱟᱜᱟᱢ ᱞᱟᱹᱭ ᱵᱮᱱ᱾ ᱵᱟᱦᱟᱢᱩᱱᱤ ᱢᱩᱨᱢᱩ ᱟᱨ? ᱤᱧᱟᱹᱜ ᱧᱩᱛᱩᱢ ᱫᱚ ᱵᱟᱦᱟᱢᱩᱱᱤ ᱢᱩᱨᱢᱩ᱾ ᱤᱧᱟᱹᱜ ᱧᱩᱛᱩᱢ ᱫᱚ ᱥᱩᱵᱤᱛᱟ ᱢᱩᱨᱢᱩ᱾ ᱟᱹᱞᱤᱧ ᱢᱤᱫᱴᱤᱡ ᱠᱚᱵᱤᱛᱟ ᱞᱤᱧ ᱟᱸᱡᱚᱢ ᱟᱯᱮ ᱠᱟᱱᱟ᱾ ᱡᱷᱟᱨᱱᱟ, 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 ᱫᱟᱜ ᱛᱟᱢ ᱟᱹᱰᱤ ᱯᱷᱟᱨᱱᱟ, ᱛᱩᱯᱩ ᱜᱮᱪᱚᱝ ᱥᱟᱱᱟᱧ, ᱮᱸᱜᱟᱧ ᱜᱮᱪᱚᱭ ᱢᱟᱱᱟᱧ᱾ ᱠᱩᱴᱩᱨ, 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 ᱵᱷᱮᱞᱮ ᱢᱩᱴᱩᱨ, ᱢᱩᱴᱩᱨ, ᱚᱠᱚᱭᱟᱯᱮ ᱫᱷᱩᱨᱟᱣ ᱟᱠᱟᱱ ᱥᱤᱢ ᱥᱟᱺᱰᱤ ᱯᱩᱴᱩᱨ? ᱟᱹᱰᱤ ᱱᱟᱯᱟᱭ, ᱟᱹᱰᱤ ᱥᱟᱨᱦᱟᱣ᱾ ᱦᱚᱨ ᱦᱚᱨ ᱛᱮ ᱪᱟᱞᱟᱜ ᱪᱟᱞᱟᱜ, ᱯᱩᱴᱤ ᱦᱟᱹᱠᱩ ᱠᱷᱟᱞᱟᱜ ᱠᱷᱟᱞᱟᱜ, ᱨᱮᱸᱜᱮᱡ ᱛᱮᱢᱟ ᱞᱟᱡ ᱜᱮ ᱜᱟᱞᱟᱜ, ᱡᱚᱢ ᱠᱚᱣᱟᱞᱮ ᱯᱤᱴᱷᱟᱹ ᱥᱟᱞᱟᱜ᱾ ᱥᱮᱵᱮᱡ ᱥᱮᱵᱮᱡ ᱫᱟᱜ, ᱨᱚᱴᱮ ᱪᱟᱜ ᱮ ᱨᱟᱜ, ᱩᱫᱮ ᱠᱟᱱᱟᱭ ᱵᱤᱧ, ᱛᱤᱠᱤᱱ ᱛᱟᱨᱟᱥᱤᱧ᱾ ᱡᱚᱦᱟᱨ᱾ ᱟᱹᱰᱤ ᱢᱚᱡᱽ᱾ ᱤᱧᱟᱹᱜ ᱧᱩᱛᱩᱢ ᱥᱩᱵᱤᱛᱟ ᱢᱩᱨᱢᱩ᱾ ᱡᱚᱦᱟᱨ᱾ ᱟᱹᱰᱤ ᱢᱚᱡᱽ᱾ ᱟᱭᱢᱟ ᱥᱟᱨᱦᱟᱣ᱾ ᱠᱩᱫᱩᱢ᱾ ᱜᱨᱟᱢ ᱛᱤᱱᱟᱹᱜ ᱠᱚ ᱞᱟᱹᱭ, ᱛᱤᱱᱟᱹᱜ ᱠᱚ ᱦᱩᱭᱱᱟ ᱵᱟᱹᱭ ᱵᱟᱹᱭ ᱛᱮ? ᱵᱟᱹᱭ ᱵᱟᱹᱭ ᱛᱮ ᱮᱱᱟᱝ ᱠᱷᱚᱱᱟᱜ, ᱦᱮᱸ, ᱵᱟᱝ ᱠᱚ ᱦᱤᱡᱩᱜ ᱠᱟᱱ ᱛᱟᱦᱮᱱᱟ᱾ ᱤᱧ ᱥᱟᱵ ᱫᱟᱹᱧ ᱱᱚᱣᱟ ᱫᱚ᱾ ᱦᱮᱸ᱾ ᱪᱮᱫ ᱛᱟᱢ ᱧᱩᱛᱩᱢ? ᱵᱟᱥᱚᱱᱛᱤ ᱢᱩᱨᱢᱩ᱾ ᱟᱢ ᱪᱮᱫ ᱮᱢ ᱞᱟᱹᱭᱟ? ᱤᱧ ᱠᱚᱵᱤᱛᱟᱧ ᱞᱟᱹᱭᱟ᱾ ᱦᱮᱸ, ᱢᱟ ᱞᱟᱹᱭ ᱢᱮ᱾ ᱤᱧ ᱥᱟᱵ ᱠᱟᱹᱫᱟᱹᱧ᱾ ᱜᱚᱞᱯᱚ ᱵᱚᱲᱚ ᱥᱩᱱᱤᱞᱢᱚᱱ ᱵᱚᱥᱩ᱾ রূপকথা চাই রূপকথা, বইছে হাওয়া উত্তরে, গল্প বড় তত্তরে, চলছে হেঁটে পথ ধরে, শীতের বড় সুত্তরে, চেঁচিয়েছে তার মুখ ব্যথা, রূপকথা চাই রূপকথা। ডাক ছেড়েছে ডাক ছেড়ে, বলছে ডেকে হাঁক ছেড়ে, ঘুম তোরা ছুটো তোরা, আয় রে ছোট ছোট্টরা, কি আছে মোর তলপিঠায়, দেখবি যদি চুল দিয়া। ᱡᱚᱦᱟᱨ, ᱤᱧᱟᱹᱜ ᱧᱩᱛᱩᱢ ᱫᱚ ᱵᱟᱥᱚᱱᱛᱤ᱾ ᱟᱪᱪᱷᱟ, ᱟᱭᱢᱟ ᱥᱟᱨᱦᱟᱣ᱾ ᱫᱩᱲᱩᱵ ᱛᱟᱞᱟᱝ ᱢᱮ᱾ ᱦᱮᱸ, ᱟᱢᱟᱜ ᱧᱩᱛᱩᱢ ᱞᱟᱹᱭ ᱢᱮ᱾ ᱡᱚᱦᱟᱨ, ᱤᱧᱟᱹᱜ ᱧᱩᱛᱩᱢ ᱫᱚ ᱥᱩᱨᱡᱚᱢᱩᱱᱤ ᱢᱩᱨᱢᱩ᱾ ᱤᱧ ᱢᱤᱫᱴᱟᱝ ᱪᱮᱫ ᱮᱢ ᱞᱟᱹᱭᱟ? ᱥᱮᱨᱮᱧᱟᱢ? ᱞᱟᱡᱟᱜ ᱟᱞᱚᱢ ᱞᱟᱡᱟᱜᱼᱟ, ᱞᱟᱡᱟᱣ ᱨᱮᱱᱟᱜ ᱠᱳᱱᱳ ᱪᱟᱱᱥ ᱜᱮ ᱵᱟᱹᱱᱩᱜᱼᱟ, ᱵᱚᱛᱚᱨ ᱵᱟᱹᱱᱩᱜᱼᱟ᱾ ᱠᱚᱵᱤᱛᱟᱧ ᱞᱟᱹᱭ ᱟᱯᱮ ᱠᱟᱱᱟ᱾ ᱦᱮᱸ, ᱦᱮᱸ, ᱴᱷᱤᱠ ᱜᱮᱭᱟ᱾ আকাশ আমায় শিক্ষা দিল উদার হতে বাইরে, কলবি হবার মন্ত্র আমি বায়ুর কাছে পাই রে। পাহাড় শিখায় তার সমান, ওই যেন ভাই মন মহান, খোলা মাঠের উপদেশে দিন খোলা হয় তাই রে। সূর্য আমায় মন্ত্রণা দেয় আপন বেগে জ্বলতে, চাঁদ শিখালো আটসে মেশে মধুর কথা বলতে। ইঙ্গিতে তাই সীতাই সাগর অন্তর রত্নাগর, নদীর কাছে শিক্ষা পেলাম আপন বেগে চলতে। মাটির কাছে সহিষ্ণুতা পেলাম আমি শিক্ষা, আপন কাজে কঠোর হতে পেশান দিল দীক্ষা। ঝর্ণা তার সহজ গানে গান গজালো আমার প্রাণে, শ্যাম বনানী সরস আমায় দিল ভিক্ষা। বিশ্বজোড়া পাঠশালা মোর সবার আমি ছাত্র, নানান ভাবে নতুন জিনিস শিখছি দিবা রাত্র। এ পৃথিবী বিরাট খাতায় পাঠ্য যেসব পাতায় পাতায় শিখছি যেসব কৌতূহলে সন্দেহ নাই মাত্র। ᱡᱚᱦᱟᱨ᱾ ᱟᱭᱢᱟ ᱥᱟᱨᱦᱟᱣ᱾ ᱟᱹᱰᱤ ᱢᱚᱡᱽ ᱵᱩᱡᱷᱟᱹᱣ ᱮᱱᱟ᱾